ᱢᱟᱹᱡᱷᱤ ᱯᱟᱦᱞᱟ ᱡᱟᱦᱟᱸ ᱢᱮᱱ ᱠᱚ ᱪᱟᱹᱞᱩᱜ ᱠᱟᱱᱟ, ᱚᱱᱟ ᱠᱚ ᱛᱚᱧ ᱞᱟᱹᱭᱫᱟ᱾ ᱯᱩᱭᱞᱩ ᱨᱮ ᱤᱧᱟᱹᱜ ᱧᱩᱛᱩᱢ ᱜᱤᱧ ᱞᱟᱹᱭᱟ, ᱨᱟᱡᱽᱠᱩᱢᱟᱨ ᱦᱮᱢᱵᱨᱚᱢ᱾ ᱛᱚ ᱵᱷᱤᱰᱤᱭᱳ ᱨᱮ ᱡᱟᱦᱟᱸᱧ ᱚᱞ ᱟᱠᱟᱫᱟ, ᱯᱟᱹᱨᱥᱤ ᱡᱤᱛᱠᱟᱹᱨᱤᱭᱟᱹ ᱫᱚ ᱚᱠᱚᱭ? ᱴᱷᱤᱠ, ᱚᱱᱟᱜᱮ ᱵᱷᱤᱰᱤᱭᱳ, ᱚᱱᱟ ᱞᱟᱹᱭ ᱛᱮᱜᱤᱧ ᱞᱟᱹᱭᱟ᱾ ᱯᱟᱹᱨᱥᱤ ᱫᱚ ᱚᱠᱚᱭᱮ ᱡᱤᱛᱠᱟᱹᱨ ᱠᱟᱫᱟ? ᱥᱟᱞᱠᱷᱟᱱ ᱢᱩᱨᱢᱩ ᱥᱮ ᱰᱚᱠᱴᱚᱨ ᱥᱩᱵᱳᱫᱷ ᱦᱟᱸᱥᱫᱟ, ᱡᱟᱦᱟᱸᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱤᱫᱴᱮᱱ ᱟᱹᱭᱩᱨᱤᱭᱟᱹ ᱞᱮᱠᱟᱛᱮ ᱠᱟᱱᱟᱭ ᱩᱱᱤ, ᱥᱮ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ, ᱚᱠᱚᱭ ᱯᱟᱹᱨᱥᱤ ᱫᱚᱭ ᱵᱮᱱᱟᱣ ᱠᱟᱫᱟ ᱥᱮ ᱚᱠᱚᱭ ᱡᱤᱛᱠᱟᱹᱨ ᱦᱚᱪᱚ ᱠᱟᱫᱟ ᱟᱱᱫᱳᱞᱚᱱ ᱠᱟᱛᱮ? ᱱᱚᱣᱟ ᱨᱮᱭᱟᱜ ᱯᱩᱨᱟᱹ ᱯᱨᱚᱢᱟᱱᱤᱧ ᱞᱟᱹᱭᱟ ᱮᱠᱫᱚᱢ, ᱡᱮ ᱚᱠᱚᱭᱮ ᱵᱮᱱᱟᱣ ᱦᱚᱪᱚ ᱠᱟᱫᱟ᱾ ᱟᱭᱢᱟ ᱜᱟᱱ ᱦᱚᱲ ᱵᱟᱝ ᱯᱮ ᱵᱟᱲᱟᱭᱟ ᱡᱮ ᱚᱠᱚᱭ ᱱᱚᱣᱟ ᱯᱟᱹᱨᱥᱤ ᱡᱤᱛᱠᱟᱹᱨ ᱠᱟᱫᱟᱭ᱾ ᱚᱱᱟᱛᱮ ᱟᱭᱢᱟ ᱦᱚᱲ ᱥᱩᱵᱳᱫᱷ ᱟᱜ ᱜᱮᱯᱮ ᱟᱸᱡᱚᱢ ᱫᱟ ᱥᱮᱯᱮ ᱢᱮᱱ ᱫᱟ᱾ ᱥᱩᱵᱳᱫᱷ ᱫᱚ ᱚᱱᱟ ᱫᱚ ᱵᱟᱭ ᱵᱮᱱᱟᱣ ᱠᱟᱫᱟ᱾ ᱯᱟᱹᱨᱥᱤ ᱫᱚᱭ ᱡᱤᱛᱠᱟᱹᱨ ᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱭᱩᱨᱤᱭᱟᱹ, ᱢᱟᱱᱚᱛᱟᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ᱾ ᱚᱱᱟ ᱨᱮᱱᱟᱜ ᱯᱩᱨᱟᱹ ᱯᱨᱚᱢᱟᱱ, ᱯᱨᱩᱯᱷ, ᱵᱳᱭ, ᱯᱩᱛᱷᱤ, ᱥᱟᱱᱟᱢᱟᱜ ᱢᱮᱱᱟᱜᱼᱟ, ᱯᱩᱨᱟᱹ ᱯᱨᱚᱢᱟᱱ ᱢᱮᱱᱟᱜᱼᱟ ᱡᱮ ᱦᱮᱸ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱱᱚᱣᱟᱭ ᱡᱤᱛᱠᱟᱹᱨ ᱠᱟᱫᱟ ᱢᱮᱱᱛᱮ᱾ ᱯᱩᱨᱟᱹ ᱢᱮᱱᱟᱜᱼᱟ, ᱨᱮᱠᱚᱨᱰ ᱢᱮᱱᱟᱜᱼᱟ᱾ ᱢᱮᱱᱠᱷᱟᱱ ᱤᱧ ᱱᱚᱣᱟ ᱥᱩᱵᱳᱫᱷ ᱦᱟᱸᱥᱫᱟᱜ ᱜᱚᱢᱠᱮ ᱴᱷᱮᱱ ᱱᱚᱣᱟᱧ ᱢᱮᱱ ᱦᱚᱪᱚᱭᱮᱫᱟ ᱡᱮ ᱟᱢ ᱡᱩᱫᱤᱢ ᱢᱮᱱᱫᱟ ᱤᱧᱤᱧ ᱡᱤᱛᱠᱟᱹᱨ ᱠᱟᱫᱟ ᱯᱟᱹᱨᱥᱤ, ᱛᱟᱦᱚᱞᱮ ᱱᱚᱣᱟ ᱨᱮᱭᱟᱜ ᱯᱨᱚᱢᱟᱱ, ᱯᱨᱩᱯᱷ ᱩᱫᱩᱜ ᱛᱟᱢ᱾ ᱚᱠᱟ ᱴᱷᱮᱡ ᱪᱮᱫ ᱮᱢ ᱵᱮᱱᱟᱣ ᱠᱟᱫᱟ, ᱯᱟᱹᱨᱥᱤ ᱚᱠᱟᱨᱮᱢ ᱡᱤᱛᱠᱟᱹᱨ ᱠᱟᱫᱟ, ᱪᱮᱫ ᱠᱟ ᱠᱚᱨᱮᱢ ᱪᱤᱠᱟᱹᱣ ᱠᱟᱫᱟ, ᱯᱩᱨᱟᱹ ᱯᱨᱚᱢᱟᱱ ᱪᱟᱹᱭ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱛᱤᱱᱟᱹᱜ ᱟᱹᱭᱩᱨᱤᱭᱟᱹ ᱥᱮ ᱵᱩᱫᱽᱫᱷᱤᱡᱤᱵᱤ ᱥᱮ ᱡᱟᱦᱟᱸ ᱛᱤᱱᱟᱹᱜ ᱢᱮᱱᱟᱜ ᱟᱠᱟᱫ ᱯᱮᱭᱟ, ᱥᱟᱱᱟᱢ ᱠᱚᱴᱷᱮᱱ ᱱᱚᱣᱟ ᱜᱮ ᱱᱮᱦᱚᱨ, ᱯᱨᱚᱢᱟᱱ ᱩᱫᱩᱜ ᱯᱮ, ᱚᱠᱚᱭ ᱠᱟᱱᱟᱭ ᱯᱟᱹᱨᱥᱤ ᱡᱤᱛᱠᱟᱹᱨᱤᱭᱟᱹ, ᱱᱚᱣᱟ ᱨᱮᱭᱟᱜ ᱯᱨᱩᱯᱷ ᱯᱮ, ᱵᱷᱤᱰᱤᱭᱳ ᱵᱮᱱᱟᱣ ᱯᱮ, ᱟᱨ ᱟᱞᱮ ᱥᱟᱢᱟᱝ ᱨᱮ ᱡᱮᱢᱚᱱ ᱦᱤᱡᱩᱜ, ᱟᱹᱫᱤᱵᱟᱹᱥᱤ ᱥᱮᱸᱜᱮᱞ ᱚᱵᱷᱤᱡᱟᱱ ᱥᱟᱢᱟᱝ ᱨᱮ ᱦᱤᱡᱩᱜ᱾ ᱱᱚᱣᱟ ᱜᱮ ᱤᱧᱟᱹᱜ ᱟᱯᱮ ᱴᱷᱮᱱ ᱱᱮᱦᱚᱨ ᱟᱨ ᱟᱨᱫᱟᱥ ᱤᱧ ᱫᱚᱦᱚᱭᱮᱫᱟ, ᱟᱨ ᱪᱮᱞᱮᱧᱡᱽ ᱤᱧ ᱫᱚᱦᱚᱭᱮᱫᱟ ᱡᱮ ᱱᱚᱣᱟ ᱚᱠᱚᱭᱮ ᱵᱮᱱᱟᱣ ᱠᱟᱫᱟ ᱯᱟᱹᱨᱥᱤ, ᱚᱠᱚᱭᱮ ᱞᱟᱹᱜᱩ ᱦᱚᱪᱚ ᱠᱟᱫᱟ, ᱱᱚᱣᱟ ᱨᱮᱱᱟᱜ ᱯᱨᱩᱯᱷ ᱩᱫᱩᱜ ᱯᱮ᱾ ᱟᱨ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ ᱱᱚᱣᱟ ᱯᱨᱩᱯᱷ ᱯᱩᱨᱟᱹ ᱢᱮᱱᱟᱜᱼᱟ, ᱚᱠᱚᱭ ᱵᱮᱱᱟᱣ ᱠᱟᱫᱟ ᱟᱨ ᱚᱠᱚᱭᱮ ᱡᱤᱛᱠᱟᱹᱨ ᱠᱟᱫᱟ᱾ ᱟᱯᱮ ᱫᱚ ᱰᱚᱠᱴᱚᱨ ᱥᱩᱵᱳᱫᱷ ᱦᱟᱸᱥᱫᱟ ᱢᱤᱫᱴᱟᱝ ᱦᱤᱝᱥᱟᱹ ᱨᱮᱱ ᱫᱚᱞ ᱠᱟᱱᱟᱭ, ᱦᱤᱝᱥᱟᱹ ᱦᱚᱲ ᱠᱟᱱᱟᱭ, ᱦᱤᱝᱥᱟᱹ ᱦᱚᱲ ᱠᱟᱱᱟᱢ᱾ ᱟᱢ ᱢᱮᱱᱫᱟ ᱮᱲᱮ ᱠᱟᱛᱷᱟ ᱫᱚ ᱵᱟᱹᱧ ᱞᱟᱹᱭᱟ, ᱟᱢ ᱮᱲᱮ ᱠᱟᱛᱷᱟ ᱛᱮ ᱡᱮ ᱱᱩᱭᱮ ᱡᱤᱛᱠᱟᱹᱨ ᱠᱟᱫᱟ, ᱦᱟᱹᱱᱤᱭ ᱡᱤᱛᱠᱟᱹᱨ ᱠᱟᱫᱟ, ᱚᱱᱟ ᱫᱚᱢ ᱞᱟᱹᱭ ᱠᱟᱛᱮᱢ ᱵᱷᱩᱞᱟᱹᱣ ᱠᱚ ᱠᱟᱱᱟ᱾ ᱢᱮᱱᱠᱷᱟᱱ ᱟᱢ ᱫᱚ ᱪᱤᱞᱤ ᱜᱮ ᱵᱟᱝ ᱠᱟᱱᱟᱢ, ᱢᱤᱫᱴᱮᱡ ᱴᱚᱭᱵᱟ ᱟᱨ ᱠᱚᱠᱞᱚ ᱠᱟᱱᱟᱢ, ᱫᱩᱸᱫᱷᱤ ᱠᱟᱱᱟᱢ᱾ ᱮᱠᱪᱩᱭᱮᱞᱤ ᱟᱢ ᱫᱚ ᱪᱤᱞᱤ ᱜᱮ ᱵᱟᱝ ᱠᱟᱱᱟᱢ᱾ ᱚᱱᱟ ᱦᱚᱛᱮᱡ ᱛᱮ ᱟᱢ ᱯᱩᱨᱟᱹ ᱢᱮᱛᱟᱢ ᱠᱟᱱᱟ, ᱯᱩᱨᱟᱹ ᱡᱳᱨ ᱠᱟᱛᱮᱧ ᱢᱮᱱ ᱫᱟᱲᱮᱭᱟᱜ ᱠᱟᱱᱟ ᱪᱮ ᱱᱤᱭᱟᱹ ᱫᱚ ᱵᱟᱝ ᱠᱟᱱᱟᱢ, ᱦᱚᱲᱮᱢ ᱟᱸᱫᱷᱟᱭᱮᱫ ᱠᱚᱣᱟ, ᱦᱚᱲᱮᱢ ᱵᱷᱩᱞᱟᱹᱣᱮᱫ ᱠᱚᱣᱟ, ᱦᱚᱲ ᱠᱚᱠᱞᱚᱢ ᱵᱮᱱᱟᱣᱮᱫ ᱠᱚᱣᱟ, ᱥᱟᱱᱛᱟᱲ ᱥᱚᱢᱟᱡᱽ ᱮᱢ ᱵᱮᱠᱟᱨ ᱮᱫᱟ, ᱟᱨ ᱪᱮᱫ ᱜᱮ ᱵᱟᱝ, ᱠᱷᱟᱹᱞᱤ ᱵᱟᱹᱲᱤᱡ ᱜᱮᱢ ᱠᱟᱹᱢᱤ ᱠᱟᱱᱟ᱾ ᱱᱤᱭᱟᱹ ᱠᱚ ᱱᱤᱭᱟᱹ ᱫᱚ ᱱᱤᱛᱚᱜ ᱡᱮᱢᱚᱱᱮᱢ ᱢᱮᱱᱫᱟ ᱤᱧᱤᱧ ᱵᱮᱱᱟᱣ ᱠᱟᱫᱟ, ᱟᱞᱮ ᱠᱟᱱᱟᱞᱮ, ᱥᱟᱱᱛᱟᱲ ᱠᱟᱱᱟᱞᱮ, ᱠᱤᱱᱛᱩ ᱟᱯᱮ ᱫᱚ ᱱᱤᱭᱟᱹ ᱡᱤᱱᱤᱥ ᱫᱚ ᱵᱟᱝ ᱯᱮ ᱵᱮᱱᱟᱣ ᱠᱟᱫᱟ᱾ ᱧᱮᱞ ᱯᱮ, ᱡᱤᱱᱤᱥ ᱫᱚ ᱟᱡ ᱛᱮᱫᱚ ᱵᱟᱝ ᱵᱮᱱᱟᱜᱼᱟ, ᱡᱟᱦᱟᱸᱭᱮ ᱵᱮᱱᱟᱣ ᱠᱟᱜ ᱜᱮᱭᱟ᱾ ᱟᱨ ᱟᱭᱢᱟ ᱜᱟᱱ ᱦᱚᱲ ᱫᱚᱯᱮ ᱢᱮᱱᱫᱟ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱠᱟᱫᱟ, ᱢᱮᱱᱠᱷᱟᱱ ᱩᱱᱤ ᱦᱚᱸ ᱵᱟᱝ᱾ ᱫᱤᱥᱚᱢ ᱜᱚᱢᱠᱮ ᱢᱟᱱ ᱥᱟᱞᱠᱷᱟᱱ ᱢᱩᱨᱢᱩ ᱜᱚᱢᱠᱮ ᱜᱮ᱾ ᱟᱭᱢᱟ ᱦᱚᱲ ᱵᱟᱯᱮ ᱵᱟᱲᱟᱭᱟ, ᱱᱤᱭᱟᱹ ᱦᱟᱹᱱᱤ ᱯᱮ ᱧᱩᱢᱮ ᱠᱟᱱᱟ, ᱱᱟᱹᱭ ᱯᱮ ᱧᱩᱢᱮ ᱠᱟᱱᱟ, ᱱᱚᱣᱟ ᱫᱚ ᱟᱹᱰᱤ ᱵᱷᱩᱞ ᱟᱨ ᱵᱟᱹᱲᱤᱡ ᱠᱟᱱᱟ᱾ ᱱᱤᱛᱚᱜ ᱦᱚᱸ ᱧᱮᱞ ᱯᱮ, ᱡᱚᱛᱚ ᱠᱷᱚᱡ ᱵᱷᱟᱹᱜᱤ ᱚᱠᱚᱭᱮ ᱠᱟᱹᱢᱤ ᱠᱟᱱᱟ? ᱟᱹᱫᱤᱵᱟᱹᱥᱤ ᱥᱮᱸᱜᱮᱞ ᱚᱵᱷᱤᱡᱟᱱ᱾ ᱡᱚᱛᱚ ᱠᱷᱚᱡ ᱴᱚᱯ ᱨᱮ ᱚᱠᱚᱭᱮ ᱠᱟᱹᱢᱤ ᱠᱟᱱᱟ? ᱟᱹᱫᱤᱵᱟᱹᱥᱤ ᱥᱮᱸᱜᱮᱞ ᱚᱵᱷᱤᱡᱟᱱ᱾ ᱟᱯᱮ ᱢᱟ ᱠᱷᱟᱹᱞᱤ ᱯᱮ ᱠᱟᱹᱢᱤ ᱠᱟᱱᱟ ᱠᱷᱟᱹᱞᱤ ᱱᱚᱣᱟ ᱤᱭᱟᱹ ᱨᱮ, ᱟᱨ ᱮᱴᱟᱜ ᱠᱚᱨᱮ ᱫᱚ ᱵᱟᱝ᱾ ᱥᱮ ᱟᱢ ᱨᱮᱠᱚᱨᱰᱚᱜ ᱠᱟᱱ ᱛᱟᱢᱟ ᱵᱟᱠᱷᱟᱡ᱾ ᱛᱷᱤᱨ ᱦᱟᱛᱟᱲᱚᱜ ᱢᱮ, ᱨᱮᱠᱚᱨᱰᱚᱜ ᱠᱟᱱ ᱛᱟᱢᱟ ᱭᱟ᱾ ᱯᱮ ᱟᱨ ᱵᱟᱲᱟᱭ ᱯᱮ ᱚᱠᱚᱭ ᱠᱟᱱᱟᱭ ᱥᱮ ᱚᱠᱚᱭ ᱵᱟᱝ ᱠᱟᱱᱟᱭ᱾ ᱟᱹᱣᱲᱤ ᱫᱚ ᱟᱹᱛᱷᱟᱹᱲᱤ ᱢᱟᱹᱛᱷᱟᱹᱲᱤ ᱫᱚ ᱟᱞᱚᱯᱮ ᱨᱚᱲᱟ, ᱵᱩᱡᱷᱟᱹᱣ ᱥᱮ? ᱚᱱᱟᱜᱮ ᱟᱯᱮ ᱴᱷᱮᱱ ᱤᱧ ᱱᱮᱦᱚᱨ ᱮᱫᱟ ᱟᱨᱤᱧ ᱞᱟᱹᱭ ᱟᱯᱮ ᱠᱟᱱᱟ᱾ ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱮ ᱥᱩᱵᱳᱫᱷ ᱦᱟᱸᱥᱫᱟ ᱢᱤᱫᱴᱟᱝ ᱦᱤᱝᱥᱟᱹ ᱫᱚᱞ ᱠᱟᱱᱟ ᱯᱮ, ᱠᱟᱨᱚᱱ ᱦᱤᱝᱥᱟᱹ ᱛᱮ ᱱᱚᱣᱟ ᱠᱟᱛᱷᱟ ᱵᱟᱝ ᱯᱮ ᱨᱚᱲ ᱮᱫᱟ, ᱵᱟᱝ ᱯᱮ ᱢᱮᱱ ᱮᱫᱟ ᱡᱮ ᱦᱮᱸ, ᱱᱚᱣᱟ ᱫᱚ ᱯᱟᱹᱨᱥᱤ ᱫᱚ ᱱᱩᱭ ᱜᱮ ᱡᱤᱛᱠᱟᱹᱨ ᱠᱟᱫᱟᱭ ᱢᱮᱱᱛᱮ᱾ ᱟᱯᱮ ᱯᱚᱨᱮ ᱦᱤᱝᱥᱟᱹ ᱢᱮᱱᱟᱜᱼᱟ, ᱟᱭᱢᱟ ᱠᱤᱪᱷᱩ ᱢᱮᱱᱟᱜᱼᱟ᱾ ᱚᱱᱟ ᱫᱚ ᱯᱳᱥᱴᱚ ᱥᱟᱺᱦᱤᱡ ᱵᱟᱲᱟᱭᱚᱜ ᱠᱟᱱᱟ ᱥᱮ ᱵᱩᱡᱩᱜ ᱠᱟᱱᱟ᱾ ᱟᱨ ᱡᱩᱫᱤ ᱟᱢ ᱯᱩᱨᱟᱹᱯᱩᱨᱤᱢ ᱢᱮᱱᱫᱟ ᱤᱧ ᱜᱮ ᱠᱟᱹᱱᱟᱹᱧ, ᱛᱟᱦᱞᱮ ᱚᱱᱟ ᱨᱮᱱᱟᱜ ᱯᱨᱚᱢᱟᱱ ᱟᱨ ᱯᱨᱩᱯᱷ ᱩᱫᱩᱜ ᱛᱟᱢ᱾ ᱱᱚᱣᱟ ᱜᱮ ᱟᱢ ᱴᱷᱮᱱ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱡᱚᱦᱟᱨ ᱜᱮ᱾